ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱧᱮᱧᱮᱞᱤᱭᱟᱹ ᱠᱚ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱛᱮᱦᱮᱧ ᱦᱟᱹᱵᱤᱡ ᱛᱮᱵᱚᱱ ᱧᱮᱞ ᱟᱹᱜᱩ ᱟᱠᱟᱫᱟ, ᱵᱤᱥᱮᱥ ᱠᱟᱭᱛᱮ 1855-56 ᱨᱮ ᱡᱟᱦᱟᱸ ᱦᱩᱞ ᱦᱩᱭ ᱞᱮᱱ, ᱱᱚᱣᱟ ᱪᱮᱛᱟᱱ ᱨᱮ ᱟᱹᱰᱤ ᱩᱛᱟᱹᱨ ᱴᱚᱴᱷᱟ ᱨᱮᱭᱟᱜ, ᱢᱮᱱᱫᱚ ᱢᱤᱢᱤᱫ ᱡᱟᱭᱜᱟ ᱨᱮᱭᱟᱜ ᱡᱩᱫᱟᱹ ᱡᱩᱫᱟᱹ ᱥᱟᱵ ᱨᱟᱠᱟᱵ ᱟᱠᱟᱱᱟ᱾ ᱟᱨ ᱚᱱᱠᱟ ᱞᱮᱠᱟᱜᱮ ᱥᱟᱢ ᱯᱟᱨᱜᱟᱱᱟᱣᱟᱜ ᱠᱟᱛᱷᱟ ᱦᱚᱸ ᱛᱷᱚᱲᱟ ᱜᱟᱱ ᱥᱟᱵ ᱨᱟᱠᱟᱵ ᱢᱮᱱᱟᱜᱼᱟ᱾ ᱢᱮᱱᱠᱷᱟᱱ ᱛᱮᱦᱮᱧ ᱟᱨᱦᱚᱸ ᱚᱱᱠᱟᱜᱮ ᱟᱵᱚ ᱵᱚᱱ ᱦᱮᱡ ᱟᱠᱟᱱᱟ ᱥᱟᱢ ᱯᱟᱨᱜᱟᱱᱟᱣᱟᱜ ᱪᱮᱫ ᱠᱟᱱᱟ ᱩᱱᱤᱭᱟᱜ ᱡᱤᱭᱚᱱ ᱪᱚᱨᱤᱛ, ᱩᱱᱤᱭᱟᱜ ᱜᱤᱫᱽᱨᱟᱹ ᱩᱢᱮᱨ ᱠᱷᱚᱱ ᱚᱠᱟ ᱞᱮᱠᱟ ᱩᱱᱤ ᱦᱟᱨᱟ ᱵᱩᱨᱩ ᱞᱮᱱᱟ, ᱥᱮ ᱛᱟᱭᱱᱚᱢ ᱫᱟᱨᱟᱢ ᱛᱤᱱᱨᱮ ᱦᱩᱞᱜᱟᱹᱨᱭᱟᱹ ᱢᱮᱱᱛᱮ ᱟᱵᱚ ᱵᱚᱱ ᱪᱤᱱᱦᱟᱹᱣ ᱮᱫᱮ ᱠᱟᱱᱟ, ᱚᱠᱟ ᱞᱮᱠᱟᱨᱮ ᱱᱚᱣᱟ ᱩᱫᱽᱜᱟᱹᱣ ᱮ ᱧᱟᱢ ᱠᱮᱫᱟ, ᱥᱮ ᱟᱹᱭᱩᱨ ᱠᱚ ᱚᱠᱚᱭ ᱠᱚ ᱛᱟᱦᱮᱸ ᱠᱟᱱᱟ, ᱥᱮ ᱩᱱᱤ ᱨᱮᱱ ᱜᱚᱲᱚᱭᱤᱡ ᱞᱮᱠᱟᱛᱮ ᱚᱠᱚᱭ ᱠᱚ ᱛᱟᱦᱮᱸ ᱠᱟᱱᱟ, ᱱᱚᱣᱟ ᱜᱮ ᱟᱵᱚ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱛᱮᱦᱮᱧ ᱟᱵᱚ ᱵᱚᱱ ᱧᱟᱢ ᱟᱠᱟᱫᱮᱭᱟ ᱥᱟᱢ ᱯᱟᱨᱜᱟᱱᱟ ᱨᱮᱱ ᱵᱚᱝᱥᱚᱡᱽ ᱢᱩᱥᱩᱫᱤ ᱴᱩᱰᱩ᱾ ᱱᱩᱭ ᱥᱟᱶᱛᱮ ᱟᱵᱚ ᱛᱮᱦᱮᱧ ᱵᱚᱱ ᱜᱟᱞᱢᱟᱨᱟᱣᱟ ᱱᱚᱣᱟ ᱠᱚ ᱤᱫᱤ ᱠᱟᱛᱮᱫ ᱜᱮ᱾ ᱡᱚᱦᱟᱨ ᱜᱮ᱾ ᱡᱚᱦᱟᱨ᱾ ᱥᱟᱢ ᱯᱟᱨᱜᱟᱱᱟ ᱢᱟ ᱟᱯᱮ ᱵᱚᱝᱥᱚᱡᱽ ᱨᱮᱱ ᱠᱟᱱ ᱜᱮᱭᱟᱭ, ᱢᱮᱱᱠᱷᱟᱱ ᱚᱱᱟ ᱠᱷᱚᱱ ᱯᱟᱹᱦᱤᱞ ᱨᱮ ᱤᱧᱤᱧ ᱠᱩᱞᱤ ᱢᱮᱭᱟ ᱡᱮ ᱥᱟᱢ ᱯᱟᱨᱜᱟᱱᱟᱣᱟᱜ ᱜᱤᱫᱽᱨᱟᱹ ᱩᱢᱮᱨ ᱚᱠᱟ ᱞᱮᱠᱟ ᱛᱟᱦᱮᱸ ᱠᱟᱱᱟ? ᱥᱟᱢ ᱯᱟᱨᱜᱟᱱᱟ ᱫᱚ ᱞᱟᱜᱽᱵᱷᱟᱜᱽ 1800 ᱤᱥᱣᱤ ᱜᱟᱱ ᱨᱮᱭ ᱡᱚᱱᱚᱢ ᱞᱮᱱᱟ᱾ ᱟᱨ ᱱᱩᱭ ᱨᱮᱱ ᱵᱟᱵᱟ ᱫᱚ ᱵᱚᱞᱚᱨᱟᱢ ᱴᱩᱰᱩᱭ ᱛᱟᱦᱮᱸ ᱠᱟᱱᱟ᱾ ᱟᱨ ᱩᱱᱤᱭᱟᱜ ᱜᱤᱫᱽᱨᱟᱹ ᱩᱢᱮᱨ ᱚᱠᱛᱮ ᱠᱷᱚᱱ ᱜᱮᱠᱚ ᱞᱟᱹᱭᱟ, ᱩᱱᱤ ᱫᱚ ᱟᱹᱰᱤ ᱫᱤᱞᱜᱟᱹᱨᱤᱭᱟᱹ ᱦᱚᱸᱭ ᱛᱟᱦᱮᱸ ᱠᱟᱱᱟ ᱟᱨ ᱵᱟᱰᱟᱭ ᱥᱟᱱᱟᱭᱮ ᱛᱟᱦᱮᱸ ᱠᱟᱱᱟ᱾ ᱟᱨ ᱥᱳᱥᱚᱱ ᱵᱤᱨᱩᱫᱽ ᱨᱮᱦᱚᱸ ᱱᱩᱭᱟᱜ, ᱵᱚᱞᱮ ᱥᱳᱥᱚᱱ ᱵᱤᱨᱩᱫᱽ ᱨᱮ ᱱᱩᱭᱟᱜ ᱵᱤᱪᱟᱨ ᱦᱚᱸ ᱛᱟᱦᱮᱸ ᱠᱟᱱ ᱛᱟᱭᱟ᱾ ᱟᱨ ᱱᱚᱝᱠᱟ ᱞᱮᱠᱟ ᱛᱮᱜᱮ ᱱᱩᱭ ᱫᱚ 20 ᱵᱚᱪᱷᱚᱨ ᱩᱢᱮᱨ ᱜᱟᱱ ᱨᱮᱜᱮ ᱱᱩᱭ ᱫᱚ ᱟᱡ ᱵᱟᱵᱟᱭ ᱵᱟᱹᱲᱤᱡ ᱮᱱ ᱵᱟᱫ ᱱᱩᱭ ᱢᱟᱹᱡᱷᱤ ᱦᱟᱲᱟᱢᱮ ᱵᱮᱱᱟᱣ ᱮᱱᱟ᱾ ᱟᱨ ᱴᱷᱤᱠ ᱢᱟᱹᱡᱷᱤ ᱦᱟᱲᱟᱢ ᱠᱷᱚᱡ ᱯᱷᱤᱨ 40 ᱵᱚᱪᱷᱚᱨ ᱩᱢᱮᱨ ᱨᱮ ᱟᱨᱦᱚᱸ ᱱᱩᱭ ᱚᱱᱟ ᱴᱚᱴᱷᱟ ᱨᱮ ᱯᱟᱨᱜᱟᱱᱟ ᱦᱚᱸᱠᱚ ᱵᱮᱱᱟᱣ ᱠᱮᱫᱮᱭᱟ᱾ ᱟᱨ ᱯᱟᱨᱜᱟᱱᱟ ᱵᱮᱱᱟᱣ ᱛᱟᱭᱚᱢ ᱫᱚ ᱱᱩᱭ ᱫᱚ ᱚᱱᱟ ᱴᱚᱴᱷᱟ ᱨᱮ ᱦᱚᱲ ᱦᱚᱯᱚᱱ ᱠᱚᱣᱟᱜ ᱥᱮ ᱨᱮᱸᱜᱮᱡ ᱱᱟᱪᱟᱨ ᱠᱚᱣᱟᱜ ᱵᱷᱟᱹᱞᱟᱹᱭ ᱨᱮᱭᱟᱜ ᱠᱟᱹᱢᱤ ᱱᱩᱭ ᱫᱚᱭ ᱠᱟᱹᱢᱤ ᱮᱦᱚᱵ ᱠᱮᱫᱟ᱾ ᱛᱤᱱᱨᱮ ᱱᱚᱣᱟ ᱯᱟᱨᱜᱟᱱᱟ ᱞᱮᱠᱟᱛᱮ ᱵᱟᱪᱷᱟᱣ ᱦᱚᱪᱚᱭᱮᱱᱟ ᱚᱱᱟ ᱴᱚᱴᱷᱟ ᱨᱮᱱ, ᱤᱱᱟᱹ ᱛᱟᱭᱱᱚᱢ ᱜᱮ ᱱᱚᱰᱮ ᱟᱹᱰᱤ ᱟᱭᱢᱟ ᱞᱮᱠᱟᱱᱟᱜ ᱚᱱᱟ ᱠᱚ ᱛᱟᱠ ᱟᱸᱡᱚᱢᱚᱜ ᱠᱟᱱ ᱛᱟᱦᱮᱸ ᱠᱟᱱᱟ ᱡᱮ ᱢᱩᱥᱠᱤᱞ ᱟᱱᱟᱜ ᱠᱚ ᱡᱟᱱᱟᱢᱚᱜ ᱠᱟᱱ ᱛᱟᱦᱮᱸ ᱠᱟᱱᱟ᱾ ᱟᱨ ᱥᱟᱱᱟᱢᱟᱜ ᱵᱤᱪᱟᱹᱨ ᱞᱟᱹᱜᱤᱫ ᱥᱮ ᱵᱟᱰᱟᱭ ᱡᱚᱝ ᱞᱟᱹᱜᱤᱫ ᱛᱮ ᱤᱱᱟᱹ ᱟᱥᱯᱟᱥ ᱨᱮᱱ ᱦᱚᱲ ᱠᱚ ᱦᱤᱡᱩᱜ ᱠᱟᱱᱟ᱾ ᱞᱟᱜᱽᱵᱷᱟᱜᱽ ᱛᱤᱱᱟᱹᱜ ᱡᱟᱭᱜᱟ ᱨᱮᱱ ᱦᱚᱲ ᱠᱚ ᱦᱤᱡᱩᱜ ᱠᱟᱱ ᱛᱟᱦᱮᱱᱟ, ᱱᱚᱝᱠᱟ ᱵᱟᱰᱟᱭ ᱢᱮᱱᱟᱜᱼᱟ? ᱦᱮᱸ, ᱱᱩᱭ ᱫᱚ ᱱᱚᱣᱟ ᱟᱭᱟᱜ ᱯᱟᱰᱨᱠᱚᱞᱟ ᱵᱟᱝᱞᱟ ᱨᱮᱱ ᱯᱟᱨᱜᱟᱱᱟᱭ ᱦᱩᱭᱮᱱ ᱛᱟᱭᱚᱢ, ᱚᱱᱟ ᱠᱚ ᱴᱚᱴᱷᱟ ᱨᱮ 30, 40, 50 ᱟᱛᱳ ᱨᱮᱱ ᱦᱚᱲ ᱥᱮ ᱩᱱᱟᱹᱜ ᱮᱞᱟᱠᱟ ᱨᱮᱱ ᱛᱤᱱᱟᱹᱜ ᱠᱚ ᱱᱩᱭ ᱠᱚ ᱵᱟᱰᱟᱭ ᱧᱟᱢᱮ ᱠᱟᱱ ᱛᱟᱦᱮᱱᱟ, ᱱᱩᱭ ᱴᱷᱮᱱ ᱥᱟᱞᱦᱟ ᱦᱟᱛᱟᱣ ᱠᱚ ᱦᱤᱡᱩᱜ ᱠᱟᱱ ᱛᱟᱦᱮᱱᱟ᱾ ᱟᱨ ᱚᱱᱟ ᱚᱠᱛᱮ ᱨᱮ ᱟᱹᱰᱤ ᱟᱸᱴ ᱢᱟᱦᱟᱡᱚᱱᱤ ᱥᱟᱥᱚᱱ ᱛᱮ ᱦᱚᱲ ᱠᱚ ᱫᱟᱵᱚᱱ ᱚᱪᱚᱭᱮᱱ ᱠᱟᱨᱚᱱ ᱛᱮ ᱟᱨᱦᱚᱸ ᱡᱟᱹᱥᱛᱤ ᱡᱤᱞᱤᱧ ᱡᱤᱞᱤᱧ ᱠᱷᱚᱱ ᱦᱚᱲ ᱱᱩᱭ ᱴᱷᱮᱱ ᱥᱟᱞᱦᱟ ᱦᱟᱛᱟᱣ ᱠᱚ ᱦᱤᱡᱩᱜ ᱠᱟᱱ ᱛᱟᱦᱮᱱᱟ ᱡᱮ ᱪᱮᱫ ᱵᱚᱱ ᱪᱤᱠᱟᱹᱭᱟ ᱢᱮᱱᱛᱮ᱾ ᱟᱨ ᱱᱚᱝᱠᱟ ᱞᱮᱠᱟᱛᱮ ᱱᱚᱣᱟ ᱢᱟᱦᱟᱡᱚᱱᱤ ᱥᱟᱥᱚᱱ ᱠᱷᱚᱱ ᱵᱟᱧᱪᱟᱣ ᱞᱟᱹᱜᱤᱫ ᱯᱟᱰᱨᱠᱚᱞᱟ ᱟᱛᱳ ᱨᱮ ᱟᱹᱰᱤ ᱢᱟᱨᱟᱝ ᱢᱤᱫᱴᱮᱡ ᱵᱟᱹᱭᱥᱤ ᱦᱩᱭ ᱦᱚᱪᱚ ᱞᱮᱫᱟ᱾ ᱟᱨ ᱚᱱᱟ ᱵᱟᱹᱭᱥᱤ ᱫᱚ ᱢᱟᱹᱡᱷᱤ ᱠᱚ, ᱯᱟᱨᱜᱟᱱᱟ ᱠᱚ ᱥᱟᱱᱟᱢᱮ ᱦᱚᱦᱚᱣᱟᱫ ᱠᱚ ᱛᱟᱦᱮᱱᱟ᱾ ᱟᱨ ᱱᱚᱣᱟ ᱫᱚ ᱢᱟᱨᱪ 1855 ᱨᱮ ᱯᱟᱰᱨᱠᱚᱞᱟ ᱡᱟᱦᱮᱨ ᱡᱟᱭᱜᱟ ᱨᱮᱜᱮ ᱦᱩᱭ ᱞᱮᱱᱟ᱾ ᱟᱨ ᱱᱚᱰᱮ ᱜᱮ ᱱᱩᱠᱩ ᱫᱚᱠᱚ ᱜᱚᱴᱟ ᱞᱮᱫᱟ ᱡᱮ ᱱᱚᱣᱟ ᱥᱟᱥᱚᱱ ᱠᱷᱚᱱ ᱵᱟᱧᱪᱟᱜ ᱞᱟᱹᱜᱤᱫ ᱟᱵᱚ ᱪᱮᱫ ᱵᱚᱱ ᱪᱤᱠᱟᱹᱭᱟ ᱢᱮᱱᱛᱮ᱾ ᱟᱨ ᱱᱚᱰᱮ ᱜᱮ ᱱᱚᱣᱟ ᱵᱟᱹᱭᱥᱤ ᱨᱮ ᱜᱚᱴᱟ ᱠᱟᱛᱮᱫ ᱜᱮ ᱱᱩᱠᱩ ᱫᱚ, ᱡᱟᱦᱟᱸ ᱫᱚ ᱮᱥᱞᱮ ᱮᱰᱮᱱᱥ ᱤᱝᱨᱮᱡᱽ ᱥᱟᱦᱮᱵᱮ ᱛᱟᱦᱮᱸ ᱠᱟᱱᱟ ᱡᱟᱝᱜᱤᱯᱩᱨ ᱵᱮᱝᱜᱚᱞ ᱨᱮ, ᱚᱸᱰᱮ ᱱᱚᱣᱟ ᱠᱚ ᱠᱟᱛᱷᱟ ᱥᱚᱫᱚᱨᱟᱭ ᱞᱟᱹᱜᱤᱫ ᱠᱚ ᱪᱟᱞᱟᱣ ᱞᱮᱱᱟ ᱟᱨ ᱱᱩᱭ ᱜᱮ ᱚᱸᱰᱮ ᱤᱫᱤ ᱞᱮᱫ ᱠᱚᱣᱟ᱾ ᱚᱱᱟ ᱛᱟᱭᱱᱚᱢ ᱛᱤᱱᱨᱮ ᱚᱱᱮ ᱪᱟᱞᱟᱣ ᱞᱮᱱᱟ ᱠᱚ ᱠᱟᱛᱷᱟ ᱤᱫᱤ ᱞᱟᱹᱜᱤᱫ ᱛᱮ, ᱚᱱᱟ ᱛᱟᱭᱱᱚᱢ ᱚᱱᱟ ᱦᱩᱞ ᱨᱮᱭᱟᱜ ᱮᱛᱚᱦᱚᱵ ᱫᱚ ᱚᱠᱟ ᱞᱮᱠᱟ ᱦᱩᱭᱱᱟ? ᱦᱮᱸ, ᱟᱫᱚ ᱛᱤᱱᱨᱮ ᱚᱸᱰᱮ ᱠᱷᱚᱡ ᱠᱚ ᱨᱩᱣᱟᱹᱲᱮᱱᱟ, ᱥᱮ ᱚᱸᱰᱮ ᱦᱚᱸ ᱱᱩᱭ ᱮᱥᱞᱮ ᱮᱰᱮᱱ ᱥᱟᱦᱮᱵᱽ, ᱡᱟᱦᱟᱸᱭ ᱫᱚ ᱟᱵᱚ ᱥᱟᱱᱛᱟᱞ ᱦᱚᱯᱚᱱ ᱚᱱᱟ ᱚᱠᱛᱮ ᱨᱮ ᱦᱤᱱ ᱥᱟᱦᱮᱵᱽ ᱠᱚ ᱢᱮᱛᱟᱭ ᱠᱟᱱ ᱛᱟᱦᱮᱸ ᱠᱟᱱᱟ, ᱚᱸᱰᱮ ᱠᱚ ᱜᱟᱞᱢᱟᱨᱟᱣ ᱠᱮᱫᱟ᱾ ᱟᱨ ᱱᱩᱭ ᱥᱟᱢ ᱯᱟᱨᱜᱟᱱᱟ ᱚᱸᱰᱮ ᱩᱱᱤᱭ ᱢᱮᱛᱟᱫᱮᱭᱟ, "ᱥᱟᱦᱮᱵᱽ, ᱟᱹᱰᱤ ᱟᱸᱴ ᱠᱚᱪᱞᱚᱱ ᱨᱮ ᱢᱮᱱᱟᱜ ᱞᱮᱭᱟ, ᱟᱨ ᱡᱩᱫᱤ ᱟᱞᱮ ᱞᱟᱹᱜᱤᱫ ᱡᱟᱦᱟᱸᱴᱟᱜ ᱩᱯᱟᱹᱭ ᱵᱟᱝ ᱦᱩᱭᱩᱜ ᱠᱷᱟᱡ, ᱠᱚᱪᱞᱚᱱ ᱠᱷᱚᱡ ᱡᱩᱫᱤ ᱟᱞᱮ ᱵᱟᱞᱮ ᱵᱟᱧᱪᱟᱣ ᱫᱟᱲᱮᱭᱟᱜ ᱠᱟᱱ ᱠᱷᱟᱡ, ᱛᱚᱵᱮ ᱦᱩᱞ ᱛᱮᱫᱚ ᱮᱦᱚᱵ ᱛᱮᱜᱮ ᱦᱩᱭᱩᱜ ᱛᱟᱞᱮᱭᱟ᱾" ᱟᱫᱚ ᱩᱱᱤ ᱱᱚᱣᱟᱭ ᱢᱮᱛᱟᱣᱟᱫᱮᱭᱟ, "ᱴᱷᱤᱠ ᱜᱮᱭᱟ, ᱤᱧ ᱵᱷᱟᱜᱚᱞᱯᱩᱨ ᱠᱚᱢᱤᱥᱚᱱᱟᱨ ᱪᱤᱴᱷᱤᱧ ᱚᱞᱟᱭ ᱠᱟᱱᱟ, ᱟᱨ ᱟᱯᱮ ᱵᱷᱟᱜᱚᱞᱯᱩᱨ ᱠᱚᱢᱤᱥᱚᱱᱟᱨ ᱴᱷᱮᱱ ᱦᱚᱸ ᱧᱟᱯᱟᱢ ᱯᱮ, ᱟᱨ ᱤᱱᱟᱹ ᱵᱟᱫᱽ ᱡᱩᱫᱤ ᱵᱟᱝ ᱡᱟᱦᱟᱸᱴᱟᱜ ᱩᱯᱟᱹᱭ ᱦᱩᱭᱩᱜ ᱠᱷᱟᱡ, ᱴᱷᱤᱠ ᱤᱧ ᱫᱚ ᱟᱯᱮ ᱜᱚᱲᱚ ᱟᱯᱮᱧ ᱤᱧ ᱢᱮᱱᱫᱟ ᱟᱨ ᱟᱯᱮᱧ ᱜᱚᱲᱚ ᱟᱯᱮᱭᱟ᱾" ᱟᱫᱚ ᱚᱸᱰᱮ ᱠᱷᱚᱡ ᱨᱩᱣᱟᱹᱲ ᱠᱟᱛᱮ ᱟᱨᱦᱚᱸ ᱱᱩᱭ ᱫᱚ ᱱᱚᱸᱰᱮ ᱠᱷᱚᱡ ᱟᱨᱦᱚᱸ ᱵᱷᱟᱜᱚᱞᱯᱩᱨ ᱠᱚᱢᱤᱥᱚᱱᱟᱨ ᱴᱷᱮᱡ ᱦᱚᱸᱠᱚ ᱪᱟᱞᱟᱣ ᱞᱮᱱᱟ, ᱟᱠᱚᱣᱟᱜ ᱚᱸᱰᱮ ᱦᱚᱸᱠᱚ ᱟᱨᱫᱟᱥ ᱞᱮᱫᱟ ᱡᱮ ᱱᱚᱝᱠᱟ ᱥᱳᱥᱚᱱ ᱠᱷᱚᱡ ᱵᱟᱧᱪᱟᱣ ᱞᱮᱯᱮ᱾ ᱟᱨ ᱱᱩᱠᱩᱣᱟᱜ ᱫᱚ ᱢᱤᱫᱴᱮᱡ ᱜᱮ ᱢᱟᱝ ᱛᱟᱦᱮᱸ ᱠᱟᱱᱟ, ᱟᱞᱮ ᱠᱚ ᱞᱟᱹᱜᱤᱫ ᱢᱤᱫᱴᱮᱡ ᱥᱟᱦᱮᱵᱽ ᱵᱮᱱᱟᱣ ᱯᱮ, ᱦᱟᱹᱠᱤᱢ ᱟᱞᱮ ᱫᱚ ᱮᱢᱟ ᱞᱮᱯᱮ, ᱡᱮᱢᱚᱱ ᱟᱞᱮᱭᱟᱜ ᱱᱚᱣᱟ ᱥᱳᱥᱚᱱ ᱠᱷᱚᱡ ᱩᱱᱤ ᱵᱟᱧᱪᱟᱣ ᱫᱟᱲᱮᱭᱟᱞᱮ᱾ ᱟᱨ ᱚᱸᱰᱮ ᱠᱷᱚᱡ ᱨᱩᱣᱟᱹᱲ ᱠᱟᱛᱮ ᱱᱩᱠᱩ ᱫᱚ ᱵᱷᱟᱜᱚᱞᱯᱩᱨ ᱟᱨᱦᱚᱸ ᱠᱚ ᱪᱟᱞᱟᱣ ᱮᱱᱟ᱾ ᱤᱱᱟᱹ ᱵᱟᱫ ᱛᱤᱱᱨᱮ ᱱᱩᱭ ᱨᱩᱯᱚᱥᱤᱝ ᱛᱟᱢᱚᱞᱤ ᱟᱨ ᱟᱨᱦᱚᱸ ᱱᱚᱝᱠᱟᱱ ᱠᱚ ᱢᱟᱦᱟᱡᱚᱱ ᱠᱚ, ᱩᱱᱠᱩ ᱵᱤᱨᱩᱫᱽ ᱨᱮ ᱛᱤᱱᱨᱮ ᱞᱟᱹᱲᱦᱟᱹᱭ ᱡᱟᱱᱟᱢ ᱮᱱᱟ, ᱩᱱᱨᱮ ᱥᱟᱢ ᱯᱟᱨᱜᱟᱱᱟ ᱨᱮᱱ ᱥᱮ ᱥᱟᱢ ᱴᱩᱰᱩ ᱨᱮᱱ ᱡᱟᱦᱟᱸᱭ ᱜᱚᱲᱚ ᱥᱚᱯᱚᱦᱚᱫ ᱞᱮᱠᱟᱛᱮ ᱚᱠᱚᱭ ᱠᱚ ᱛᱟᱦᱮᱸ ᱠᱟᱱᱟ ᱟᱨ ᱚᱠᱟ ᱞᱮᱠᱟᱨᱮ ᱱᱚᱣᱟ ᱠᱟᱹᱢᱤ ᱫᱚ ᱞᱟᱦᱟ ᱪᱟᱞᱟᱣ ᱮᱱᱟ ᱱᱚᱣᱟ ᱵᱷᱚᱜᱽᱱᱟᱰᱤ ᱦᱟᱹᱵᱤᱡ ᱛᱮ? ᱦᱮᱸ, ᱱᱚᱣᱟ ᱫᱚ ᱱᱚᱝᱠᱟᱭᱮᱱᱟ, ᱴᱷᱤᱠ ᱱᱚᱣᱟ ᱡᱩᱱ ᱢᱟᱹᱦᱱᱟᱹ ᱨᱮᱭᱟᱜ ᱥᱚᱢᱚᱭ ᱛᱟᱦᱮᱸ ᱠᱟᱱᱟ᱾ ᱟᱨ 28 ᱡᱩᱱ 1855 ᱨᱮ ᱱᱩᱭ ᱠᱮᱱᱟᱨᱟᱢ ᱢᱚᱦᱟᱡᱚᱱ, ᱚᱱᱟ ᱚᱠᱛᱮ ᱨᱮᱱ ᱟᱢᱲᱟᱯᱟᱲᱟ ᱨᱮ ᱟᱹᱰᱤ ᱢᱟᱨᱟᱝ ᱱᱩᱭ ᱦᱚᱸ ᱠᱩᱠᱷᱭᱟᱛ ᱢᱟᱦᱟᱡᱚᱱᱮ ᱛᱟᱦᱮᱸ ᱠᱟᱱᱟ᱾ ᱟᱨ ᱢᱤᱫᱴᱮᱱ ᱢᱚᱦᱮᱥᱞᱟᱞ ᱫᱟᱨᱚᱜᱟ ᱚᱱᱟ ᱚᱠᱛᱮ ᱨᱮᱭ ᱛᱟᱦᱮᱸ ᱠᱟᱱᱟ᱾ ᱱᱩᱠᱤᱱ ᱫᱚ, ᱱᱩᱭ ᱢᱟᱦᱟᱡᱚᱱ ᱫᱚ ᱡᱟᱦᱟᱸᱭ ᱠᱚ ᱨᱤᱱ ᱵᱟᱠᱚ ᱦᱟᱛᱟᱣ ᱨᱮᱦᱚᱸ ᱡᱚᱵᱚᱨᱡᱚᱥᱛᱤ ᱩᱱᱠᱩ ᱦᱚᱸᱭ ᱟᱹᱫᱟᱹᱭ ᱠᱚᱣᱟ᱾ ᱟᱨ ᱱᱩᱭᱟᱜ ᱠᱩᱨᱩᱢᱩᱴᱩ ᱛᱟᱦᱮᱸ ᱠᱟᱱᱟ ᱡᱮᱢᱚᱱ ᱡᱚᱛᱚ ᱦᱚᱲ ᱨᱤᱱ ᱛᱮ ᱡᱷᱟᱹᱞᱤ ᱠᱚ, ᱱᱚᱝᱠᱟᱱᱟᱜ ᱭᱳᱡᱚᱱᱟ ᱱᱩᱠᱤᱱᱟᱜ ᱛᱟᱦᱮᱸ ᱠᱟᱱᱟ᱾ ᱟᱫᱚ ᱴᱷᱤᱠ ᱚᱱᱟ ᱚᱠᱛᱮ ᱨᱮᱜᱮ ᱱᱩᱭ ᱦᱟᱲᱢᱟ ᱢᱟᱹᱡᱷᱤ, ᱱᱚᱣᱟ ᱯᱤᱯᱨᱟᱹ ᱟᱹᱛᱩ ᱢᱮᱱᱟᱜᱼᱟ ᱢᱤᱫᱴᱮᱱ ᱥᱤᱞᱤᱝᱜᱤ ᱱᱟᱠᱷᱟ ᱨᱮ, ᱦᱟᱲᱢᱟ, ᱜᱟᱹᱨᱵᱷᱩ, ᱱᱩᱠᱩ ᱠᱚ ᱥᱟᱵ ᱠᱚ ᱨᱮᱭᱟᱜ ᱭᱳᱡᱚᱱᱟ ᱠᱚ ᱵᱮᱱᱟᱣ ᱠᱮᱫᱟ ᱱᱩᱠᱩ ᱠᱮᱱᱟᱨᱟᱢ ᱢᱟᱦᱟᱡᱚᱱ ᱟᱨ ᱱᱩᱭ ᱢᱚᱦᱮᱥᱞᱟᱞ ᱫᱟᱨᱚᱜᱟ᱾ ᱟᱨ 28 ᱡᱩᱱ ᱨᱮ ᱱᱩᱠᱩ ᱫᱚ ᱩᱱᱠᱩ ᱴᱷᱮᱱ ᱠᱩᱲᱠᱤ ᱡᱟᱹᱯᱛᱤ ᱠᱚ ᱪᱟᱞᱟᱣ ᱮᱱᱟ᱾ ᱟᱨ ᱠᱩᱲᱠᱤ ᱡᱟᱹᱯᱛᱤ ᱞᱮᱠᱟ ᱛᱮᱜᱮ ᱚᱸᱰᱮ ᱪᱟᱞᱟᱣ ᱠᱟᱛᱮ ᱡᱚᱛᱚ ᱜᱟᱹᱭ ᱰᱟᱝᱨᱟ ᱚᱸᱰᱮ ᱠᱚ ᱞᱟᱜᱟ ᱟᱹᱜᱩ ᱟᱨ ᱱᱩᱠᱤᱱ ᱦᱚᱸᱠᱚ ᱥᱟᱵ ᱠᱮᱫ ᱠᱤᱱᱟ᱾ ᱜᱟᱹᱨᱵᱷᱩ, ᱠᱮᱱᱟᱨᱟᱢ, ᱞᱚᱠᱷᱚᱱ, ᱪᱟᱹᱢᱯᱟᱹᱭ, ᱱᱩᱠᱩ ᱯᱩᱱ ᱦᱚᱲ ᱚᱸᱰᱮ ᱠᱚ ᱥᱟᱵ ᱠᱮᱫ ᱠᱚᱣᱟ᱾ ᱟᱨ ᱚᱸᱰᱮ ᱠᱷᱚᱡ ᱱᱩᱠᱩ ᱫᱚ ᱟᱢᱲᱟᱯᱟᱲᱟ ᱛᱷᱟᱱᱟ ᱠᱚ ᱟᱹᱜᱩ ᱠᱮᱫ ᱠᱚᱣᱟ᱾ ᱟᱨ ᱱᱚᱸᱰᱮ ᱠᱷᱚᱡ ᱜᱮ ᱫᱚᱥᱟᱨ ᱦᱤᱞᱳᱜ ᱫᱚ ᱵᱷᱟᱜᱚᱞᱯᱩᱨ ᱪᱟᱞᱟᱱ ᱠᱚ ᱨᱮᱭᱟᱜ ᱠᱚ ᱜᱚᱴᱟ ᱠᱮᱫᱟ᱾ ᱟᱨ 29 ᱡᱩᱱ ᱟᱢᱲᱟᱯᱟᱲᱟ ᱠᱷᱚᱡ ᱠᱚ ᱢᱚᱦᱰᱟ ᱠᱮᱫ ᱠᱚᱣᱟ, ᱴᱷᱤᱠ ᱯᱟᱰᱮᱨᱠᱚᱞᱟ ᱥᱮᱫ ᱛᱮ᱾ ᱩᱱ ᱡᱚᱠᱷᱮᱡ ᱫᱚ ᱨᱳᱰ ᱱᱚᱣᱟ ᱱᱟᱠᱷᱟ ᱛᱮ ᱵᱟᱝ ᱛᱟᱦᱮᱸ ᱠᱟᱱᱟ᱾ ᱯᱟᱰᱮᱨᱠᱚᱞᱟ ᱥᱮᱫ ᱛᱮ, ᱞᱤᱴᱤᱯᱟᱲᱟ ᱥᱮᱫ ᱛᱮ, ᱵᱚᱨᱦᱮᱴ ᱥᱮᱫ ᱛᱮᱜᱮ ᱵᱷᱟᱜᱚᱞᱯᱩᱨ ᱤᱫᱤ ᱠᱚ ᱨᱮᱭᱟᱜ ᱱᱩᱠᱩ ᱫᱚᱠᱚ ᱭᱳᱡᱽᱱᱟ ᱠᱚ ᱵᱮᱱᱟᱣ ᱠᱮᱫᱟ᱾ ᱟᱨ 29 ᱡᱩᱱ ᱫᱚ ᱟᱢᱲᱟᱯᱟᱲᱟ ᱠᱷᱚᱡ ᱠᱚ ᱩᱰᱩᱝ ᱠᱮᱫ ᱠᱚᱣᱟ᱾ ᱱᱩᱠᱩ ᱯᱩᱱᱭᱟ ᱠᱟᱹᱭᱫᱤ ᱥᱟᱵ ᱠᱟᱛᱮᱫ, ᱛᱚᱞ ᱠᱟᱛᱮᱫ ᱠᱚ ᱤᱫᱤᱭᱮᱫ ᱠᱚ ᱛᱟᱦᱮᱸ ᱠᱟᱱᱟ᱾ ᱟᱨ ᱴᱷᱤᱠ ᱯᱟᱰᱮᱨᱠᱚᱞᱟ ᱞᱟᱜᱽᱵᱷᱟᱜᱽ ᱠᱚ ᱛᱤᱭᱟᱹᱜ ᱠᱮᱫᱟ, ᱤᱱᱟᱹ ᱚᱠᱛᱮ ᱨᱮᱜᱮ ᱥᱟᱢ ᱯᱟᱨᱜᱟᱱᱟ ᱫᱚᱭ ᱵᱟᱰᱟᱭ ᱠᱮᱫᱟ ᱱᱚᱣᱟ ᱠᱷᱚᱵᱚᱨ, ᱚᱱᱟ ᱤᱭᱟᱹᱛᱮ ᱚᱸᱰᱮ ᱦᱚᱲ ᱠᱚ ᱩᱥᱟᱹᱨᱟ ᱵᱟᱭ ᱡᱟᱨᱣᱟ ᱫᱟᱲᱮᱭᱟᱜ ᱠᱚᱣᱟ᱾ ᱢᱮᱱᱠᱷᱟᱱ ᱚᱸᱰᱮ ᱦᱚᱸᱭ ᱱᱮᱦᱚᱨᱟᱜ ᱠᱤᱱᱟᱹ ᱱᱩᱠᱤᱱ ᱢᱟᱦᱟᱡᱚᱱ ᱟᱨ ᱱᱩᱭ ᱫᱟᱨᱚᱜᱟ, ᱵᱚᱞᱮ ᱟᱲᱟᱜ ᱠᱟᱠᱚ ᱯᱮ, ᱢᱮᱱᱠᱷᱟᱱ ᱵᱟᱠᱚ ᱟᱸᱡᱚᱢ ᱞᱮᱫᱟ᱾ ᱟᱨ ᱚᱸᱰᱮ ᱠᱷᱚᱱ ᱥᱤᱫᱷᱟᱹ ᱦᱟᱱᱛᱮ ᱞᱟᱦᱟ ᱥᱮᱫ ᱠᱚ ᱤᱫᱤ ᱠᱮᱫ ᱠᱚᱣᱟ᱾ ᱱᱩᱭ ᱫᱚ ᱯᱟᱨᱜᱟᱱᱟ ᱫᱚ ᱱᱚᱣᱟᱭ ᱠᱟᱹᱢᱤ ᱠᱮᱫᱟ, ᱯᱟᱰᱮᱨᱠᱚᱞᱟ ᱨᱮᱱ ᱜᱮ ᱪᱷᱚᱴᱤ ᱠᱚᱲᱟᱭ ᱚᱸᱰᱮᱭ ᱡᱚᱢᱠᱟᱣ ᱠᱮᱫ ᱠᱚᱣᱟ ᱟᱨᱮ ᱢᱮᱛᱟᱜ ᱠᱚᱣᱟ, ᱟᱯᱮ ᱥᱤᱫᱷᱟᱹ ᱥᱤᱫᱷᱟᱹ ᱠᱟᱹᱱᱦᱩ ᱴᱷᱮᱱ ᱵᱷᱚᱜᱽᱱᱟᱰᱤ ᱪᱟᱞᱟᱜ ᱯᱮ ᱟᱨ ᱠᱷᱚᱵᱚᱨ ᱠᱚᱯᱮ, ᱟᱨ ᱯᱮ ᱯᱮ ᱦᱚᱲ ᱨᱮ ᱠᱟᱹᱢᱤ ᱵᱷᱟᱨᱮᱫ ᱠᱚᱣᱟ᱾ ᱛᱚ ᱟᱯᱮ ᱫᱚ ᱱᱩᱠᱩ ᱧᱮᱞ ᱠᱚᱯᱮ ᱚᱠᱟᱨᱮ ᱧᱤᱫᱟᱹ ᱠᱚ ᱛᱟᱦᱮᱱᱟ, ᱟᱨ ᱯᱮ ᱦᱚᱲ ᱫᱚ ᱱᱚᱣᱟᱭ ᱵᱷᱟᱨᱟᱜ ᱠᱚᱣᱟ, ᱟᱯᱮ ᱧᱤᱫᱟᱹ ᱦᱟᱱᱠᱤᱱ ᱴᱷᱮᱡ ᱪᱟᱞᱟᱜ ᱯᱮ᱾ ᱚᱱᱠᱟ ᱞᱮᱠᱟ ᱱᱚᱰᱮᱱ ᱠᱚ ᱠᱚᱲᱟ ᱠᱚ ᱠᱟᱹᱢᱤ ᱠᱮᱫᱟ, ᱪᱟᱞᱟᱣ ᱱᱟᱠᱚ ᱟᱨ ᱱᱩᱠᱩ ᱠᱚ ᱛᱟᱹᱱᱠᱷᱤ ᱠᱮᱫ ᱠᱚᱣᱟ ᱡᱮ ᱵᱟᱨᱦᱮᱴ ᱨᱮ ᱢᱤᱫ ᱴᱷᱮᱡ ᱠᱚ ᱰᱮᱨᱟᱣ ᱟᱠᱟᱱᱟ, ᱚᱸᱰᱮ ᱠᱚ ᱤᱫᱤ ᱠᱮᱫ ᱠᱚᱣᱟ᱾ ᱟᱨ ᱩᱱᱠᱩ ᱯᱮᱭᱟ ᱠᱚᱲᱟ ᱫᱚ ᱥᱤᱫᱟᱹ ᱠᱟᱹᱱᱦᱩ ᱴᱷᱮᱡ ᱵᱷᱚᱜᱽᱱᱟᱰᱤ ᱠᱚ ᱪᱟᱞᱟᱣ ᱮᱱᱟ ᱟᱨ ᱠᱚ ᱞᱟᱹᱭᱟᱫ ᱠᱚᱣᱟ ᱡᱮ ᱥᱟᱢ ᱯᱟᱨᱜᱟᱱᱟ ᱱᱚᱝᱠᱟᱭ ᱢᱮᱱ ᱠᱟᱣᱟᱫ ᱞᱮᱭᱟ᱾ ᱟᱨ ᱥᱟᱢ ᱯᱟᱨᱜᱟᱱᱟᱣᱟᱜ ᱱᱚᱣᱟ ᱠᱷᱚᱵᱚᱨ ᱵᱟᱰᱟᱭ ᱠᱟᱛᱮ ᱥᱤᱫᱟᱹ ᱠᱟᱹᱱᱦᱩ ᱫᱚ ᱚᱱᱟ ᱴᱚᱴᱷᱟ ᱨᱮ ᱮᱠᱫᱚᱢ ᱧᱤᱫᱟᱹ ᱵᱷᱤᱛᱟᱹᱨ ᱨᱮ 10,000 ᱦᱚᱲ ᱠᱤᱱ ᱡᱟᱨᱣᱟ ᱠᱮᱫ ᱠᱚᱣᱟ ᱴᱟᱢᱟᱠ ᱨᱩ ᱟᱱᱛᱮ᱾ ᱟᱨ ᱥᱮᱛᱟᱜ ᱨᱮ ᱵᱟᱨᱦᱮᱴ ᱚᱱᱟ ᱯᱚᱧᱪᱠᱟᱹᱴᱷᱤᱭᱟᱹ ᱴᱷᱮᱡ ᱥᱤᱢ ᱨᱟᱜ ᱨᱮ ᱚᱸᱰᱮ ᱠᱚ ᱮᱥᱮᱫ ᱠᱮᱫ ᱠᱚᱣᱟ ᱱᱩᱠᱩ᱾ ᱟᱨ ᱚᱸᱰᱮ ᱜᱮ ᱱᱩᱠᱩ ᱯᱟᱹᱦᱤᱞ ᱯᱨᱚᱛᱷᱚᱢ ᱱᱩᱠᱩ ᱠᱟᱹᱭᱫᱤᱭᱟᱜ ᱡᱟᱦᱟᱸ ᱠᱚ ᱛᱚᱞ ᱟᱠᱟᱫ ᱠᱚ ᱛᱟᱦᱮᱱ, ᱱᱩᱠᱩᱣᱟᱜ ᱦᱟᱛᱠᱟᱹᱲᱤ ᱠᱚ ᱨᱟᱲᱟ ᱠᱮᱫᱟ᱾ ᱟᱨ ᱱᱚᱸᱰᱮ ᱜᱮ ᱠᱮᱱᱟᱨᱟᱢ ᱢᱟᱦᱟᱡᱚᱱ ᱟᱨ ᱢᱚᱦᱮᱥᱣᱚᱨ ᱫᱟᱨᱚᱜᱟ ᱠᱚ ᱢᱟᱜ ᱜᱚᱡ ᱠᱮᱫ ᱠᱤᱱᱟ᱾ ᱟᱨ ᱱᱚᱸᱰᱮ ᱠᱷᱚᱡ ᱜᱮ ᱦᱩᱞ ᱫᱚ ᱮᱦᱚᱵ ᱮᱱᱟ᱾ ᱟᱵᱚ ᱫᱚᱵᱚᱱ ᱢᱮᱱᱮᱫ ᱠᱟᱱᱟ, ᱡᱚᱛᱚ ᱦᱚᱲ ᱜᱮᱵᱚᱱ ᱢᱮᱱᱮᱫ ᱠᱟᱱᱟ ᱜᱚᱴᱟ ᱫᱤᱥᱚᱢ ᱨᱮᱱ ᱜᱮ, ᱡᱮ 30 ᱡᱩᱱ ᱜᱮ ᱦᱩᱞ ᱫᱚ ᱮᱦᱚᱵ ᱠᱟᱱᱟ, ᱢᱮᱱᱠᱷᱟᱱ ᱟᱥᱚᱞ ᱨᱮᱫᱚ ᱚᱠᱟᱴᱟᱜ ᱫᱤᱱ ᱠᱟᱱᱟ ᱦᱩᱞ ᱨᱮᱭᱟᱜ ᱮᱛᱚᱦᱚᱵ ᱫᱚ? ᱣᱮᱭᱥᱮ ᱫᱚ ᱪᱩᱸᱠᱤ ᱱᱚᱣᱟ ᱠᱩᱱᱟᱹᱢᱤ ᱢᱟᱹᱦᱱᱟᱹ, ᱡᱷᱮᱸᱴ ᱢᱟᱹᱦᱱᱟᱹ ᱥᱮ ᱟᱥᱟᱲ ᱵᱚᱱ, ᱱᱚᱣᱟ ᱵᱟᱝᱞᱟ ᱞᱮᱠᱟᱛᱮ ᱚᱠᱟ ᱞᱮᱠᱟ ᱯᱟᱲᱟᱜ ᱠᱟᱱᱟ, ᱚᱱᱟ ᱞᱮᱠᱟᱛᱮ ᱫᱚ ᱟᱥᱟᱲ ᱜᱮ ᱦᱩᱭ ᱫᱟᱲᱮᱭᱟᱜᱼᱟ ᱯᱟᱲᱟᱜ ᱠᱟᱱᱟ᱾ ᱢᱮᱱᱠᱷᱟᱱ ᱤᱝᱨᱮᱡᱤ ᱞᱮᱠᱟ ᱛᱮᱫᱚ 30 ᱡᱩᱱ ᱜᱮ ᱱᱚᱣᱟ ᱦᱩᱞ ᱨᱮᱭᱟᱜ ᱮᱛᱚᱦᱚᱵ ᱫᱚ ᱦᱩᱭ ᱟᱠᱟᱱᱟ᱾ ᱟᱪᱪᱷᱟ, ᱱᱚᱰᱮ ᱟᱨᱦᱚᱸ ᱢᱤᱫ ᱵᱟᱨ ᱠᱟᱛᱷᱟ ᱡᱟᱦᱟᱸ ᱫᱚ ᱞᱟᱹᱭᱮᱫ ᱠᱟᱱᱟ ᱠᱚ ᱜᱟᱞᱚᱪᱤᱭᱟᱹ ᱠᱚ, ᱡᱮ 30 ᱡᱩᱱ ᱫᱚ ᱵᱷᱚᱜᱽᱱᱟᱰᱤ ᱨᱮ ᱠᱚ ᱡᱟᱨᱣᱟ ᱞᱮᱱᱟ ᱜᱟᱞᱢᱟᱨᱟᱣ ᱞᱟᱹᱜᱤᱫ ᱛᱮ, ᱟᱨ 7 ᱡᱩᱞᱟᱭ ᱫᱚ ᱦᱩᱞ ᱡᱟᱛᱨᱟ ᱞᱮᱠᱟᱛᱮ ᱠᱚ ᱢᱟᱱᱟᱣ ᱵᱟᱛᱟᱣᱮᱫ ᱠᱟᱱᱟ᱾ ᱱᱚᱜᱼᱚ ᱱᱚᱣᱟ ᱜᱮ ᱟᱭᱢᱟ ᱵᱟᱰᱟᱭ ᱡᱚᱝ ᱨᱮᱭᱟᱜ, ᱱᱚᱣᱟ ᱨᱮᱭᱟᱜ ᱡᱚᱛᱷᱟᱛ ᱚᱠᱟᱴᱟᱜ ᱠᱟᱱᱟ? ᱦᱮᱸ, ᱵᱟᱝ, ᱱᱚᱝᱠᱟ ᱫᱚ ᱱᱚᱣᱟ ᱤᱭᱟᱹᱛᱮ, ᱪᱩᱸᱠᱤ ᱥᱚᱨᱠᱟᱨᱤ ᱨᱮᱠᱚᱨᱰ ᱡᱟᱦᱟᱸ ᱢᱮᱱᱟᱜᱼᱟ, ᱡᱮᱞᱮᱠᱟ 7 ᱡᱩᱞᱟᱭ ᱫᱚ ᱵᱟᱝᱜᱟᱞ ᱠᱚᱢᱤᱥᱚᱱᱟᱨ ᱱᱚᱰᱮᱱᱟᱜ ᱛᱤᱱᱨᱮ ᱱᱚᱝᱠᱟᱱᱟᱜ ᱜᱷᱚᱴᱱᱟ ᱜᱷᱟᱴᱟᱣᱱᱟ, ᱛᱚ 7 ᱡᱩᱞᱟᱭ ᱞᱮᱠᱟᱛᱮ ᱨᱤᱯᱳᱨᱴ ᱠᱮᱫᱟ ᱵᱷᱟᱜᱚᱞᱯᱩᱨ ᱨᱮᱱ ᱠᱟᱞᱮᱠᱴᱚᱨ ᱫᱚ ᱵᱟᱝᱜᱟᱞ ᱜᱚᱵᱷᱚᱨᱱᱚᱨ ᱨᱮ ᱨᱤᱯᱳᱨᱴ ᱫᱮᱭᱟ, ᱱᱚᱝᱠᱟ ᱱᱚᱝᱠᱟ ᱦᱩᱭᱱᱟ᱾ ᱦᱩᱭ ᱫᱟᱲᱮᱭᱟᱜᱼᱟ 7 ᱡᱩᱞᱟᱭᱟᱜ ᱨᱤᱯᱳᱨᱴ, ᱥᱚᱨᱠᱟᱨ ᱨᱤᱯᱳᱨᱴ ᱞᱮᱠᱟᱛᱮ ᱱᱚᱣᱟ ᱠᱚ ᱢᱮᱱᱫᱟ ᱡᱮ 7 ᱡᱩᱞᱟᱭ ᱨᱮᱜᱮ ᱮᱦᱚᱵ ᱠᱟᱱᱟ, ᱢᱮᱱᱠᱷᱟᱱ ᱜᱷᱚᱴᱱᱟ ᱫᱚ ᱚᱱᱟ ᱞᱟᱦᱟ ᱨᱮᱜᱮ ᱜᱷᱚᱴᱱᱟ ᱮᱦᱚᱵ ᱮᱱᱟ᱾ ᱛᱚᱵᱮ ᱟᱹᱱᱤᱡ ᱜᱮ ᱦᱟᱸᱰᱮᱱᱤᱡ ᱠᱟᱞᱮᱠᱴᱚᱨ ᱫᱚ 7 ᱛᱟᱹᱨᱤᱠᱷ ᱮ ᱨᱤᱯᱳᱨᱴ ᱤᱫᱤ ᱛᱟᱦᱮᱱᱟ ᱦᱟᱸᱰᱮ ᱵᱟᱝᱜᱟᱞ ᱨᱮᱫᱚ᱾ ᱴᱷᱤᱠ᱾ ᱤᱱᱟᱹ ᱛᱟᱭᱱᱚᱢ ᱥᱟᱢ ᱯᱟᱨᱜᱟᱱᱟᱣᱟᱜ ᱟᱨ ᱪᱮᱫ ᱪᱮᱫ ᱱᱚᱝᱠᱟᱱᱟᱜ ᱠᱟᱹᱢᱤ ᱦᱚᱨᱟ ᱠᱚ ᱪᱟᱞᱟᱣ ᱤᱫᱤᱭᱮᱱᱟ ᱟᱨ ᱮᱠᱫᱚᱢ ᱢᱩᱪᱟᱹᱫ ᱦᱟᱹᱵᱤᱡ ᱩᱱᱤᱭᱟᱜ ᱡᱤᱭᱚᱱ ᱚᱠᱟ ᱞᱮᱠᱟ ᱛᱟᱦᱮᱸ ᱠᱟᱱᱟ? ᱦᱮᱸ, ᱛᱤᱱᱨᱮ ᱱᱚᱰᱮ ᱦᱩᱞ ᱡᱟᱦᱟᱸ ᱮᱦᱚᱵ ᱮᱱᱟ, ᱱᱚᱰᱮ ᱠᱷᱚᱡ ᱜᱚᱡ ᱜᱚᱯᱚᱡ ᱵᱚᱨᱦᱮᱴ ᱨᱮ ᱡᱟᱦᱟᱸ ᱦᱩᱭᱱᱟ, ᱤᱱᱟᱹ ᱵᱟᱫ ᱱᱚᱣᱟ ᱦᱩᱞ ᱫᱚ ᱭᱳᱡᱽᱱᱟ ᱠᱚ ᱵᱮᱱᱟᱣ ᱠᱮᱫᱟ᱾ ᱥᱟᱢ ᱯᱟᱨᱜᱟᱱᱟ ᱫᱚ ᱯᱩᱨᱟᱹ ᱚᱱᱟ ᱴᱚᱴᱷᱟ ᱨᱮ ᱱᱩᱭ ᱟᱹᱭᱩᱨᱤᱡ ᱠᱚ ᱵᱮᱱᱟᱣ ᱠᱮᱫᱮᱭᱟ᱾ ᱤᱱᱟᱹ ᱠᱟᱛᱮ ᱦᱟᱲᱢᱟ ᱢᱟᱹᱡᱷᱤ ᱦᱚᱸ ᱟᱹᱭᱩᱨᱤᱡ ᱠᱚ ᱵᱮᱱᱟᱣ ᱠᱮᱫᱮᱭᱟ᱾ ᱱᱚᱝᱠᱟ ᱜᱮ ᱱᱩᱠᱩ ᱟᱹᱭᱩᱨ, ᱴᱚᱴᱷᱟ ᱴᱚᱴᱷᱟ ᱨᱮᱱ ᱱᱚᱝᱠᱟᱱ ᱤᱭᱟᱹ ᱠᱚ ᱵᱮᱱᱟᱣ ᱮᱱᱟ ᱡᱮ ᱱᱚᱣᱟ ᱴᱚᱴᱷᱟ ᱨᱮᱫᱚ ᱱᱩᱭᱮ ᱟᱹᱭᱩᱨ ᱠᱚᱣᱟ, ᱱᱚᱣᱟ ᱴᱚᱴᱷᱟ ᱨᱮ ᱱᱩᱭᱮ ᱟᱹᱭᱩᱨ ᱠᱚᱣᱟ, ᱱᱚᱝᱠᱟᱱ ᱭᱳᱡᱽᱱᱟ ᱠᱚ ᱵᱮᱱᱟᱣ ᱠᱮᱫᱟ᱾ ᱟᱨ ᱴᱷᱤᱠ 13 ᱡᱩᱞᱟᱭ ᱨᱮ ᱟᱹᱰᱤ ᱜᱷᱟᱴᱟᱢᱟᱨ, ᱯᱟᱹᱦᱤᱞ ᱯᱨᱚᱛᱷᱚᱢ 13 ᱡᱩᱞᱟᱭ ᱨᱮᱜᱮ ᱜᱷᱟᱴᱟᱢᱟᱨ ᱞᱟᱹᱲᱦᱟᱹᱭ ᱫᱚ ᱮᱦᱚᱵ ᱮᱱᱟ᱾ ᱟᱨᱦᱚᱸ ᱱᱚᱣᱟ ᱞᱟᱹᱲᱦᱟᱹᱭ ᱫᱚ ᱱᱩᱭ ᱥᱟᱢ ᱯᱟᱨᱜᱟᱱᱟᱣᱟᱜ ᱟᱹᱭᱩᱨ ᱨᱮᱜᱮ, ᱡᱟᱦᱟᱸ ᱫᱚ ᱢᱚᱛᱤ ᱡᱷᱟᱨᱱᱟ ᱢᱮᱱᱟᱜᱼᱟ, ᱥᱟᱦᱮᱵᱽᱜᱚᱸᱡᱽ ᱨᱮᱭᱟᱜ ᱱᱚᱣᱟ ᱛᱤᱱ ᱯᱟᱦᱟᱲ ᱥᱩᱨ ᱨᱮ ᱢᱮᱱᱟᱜᱼᱟ ᱱᱚᱣᱟ ᱢᱚᱛᱤ ᱡᱷᱟᱨᱱᱟ ᱫᱚ᱾ ᱱᱚᱣᱟ ᱵᱩᱨᱩ ᱨᱮᱜᱮ ᱞᱟᱹᱲᱦᱟᱹᱭ ᱫᱚ ᱯᱟᱹᱦᱤᱞ ᱯᱨᱚᱛᱷᱚᱢ ᱦᱩᱭ ᱞᱟᱦᱟᱭᱮᱱᱟ᱾ ᱟᱨ ᱱᱚᱰᱮ ᱜᱮ ᱥᱟᱢ ᱯᱟᱨᱜᱟᱱᱟᱣᱟᱜ ᱟᱹᱭᱩᱨ ᱨᱮ ᱯᱩᱨᱟᱹ ᱮᱦᱚᱵ ᱮᱱ ᱠᱷᱟᱡ ᱞᱟᱹᱲᱦᱟᱹᱭ, ᱛᱚ ᱤᱝᱨᱮᱡᱽ ᱨᱮᱱ ᱥᱤᱯᱟᱹᱦᱤ ᱚᱱᱟ ᱵᱩᱨᱩ ᱫᱟᱥᱱᱟ ᱫᱟᱥᱱᱟ ᱛᱮᱠᱚ ᱛᱟᱦᱮᱸ ᱠᱟᱱᱟ ᱟᱨ ᱟᱵᱚᱨᱮᱱ ᱥᱟᱱᱛᱟᱞ ᱯᱷᱟᱹᱫ ᱠᱚᱫᱚ ᱵᱩᱨᱩ ᱪᱚᱴ ᱪᱚᱴ ᱛᱮ᱾ ᱟᱨ ᱱᱚᱰᱮ ᱜᱮ ᱞᱟᱹᱲᱦᱟᱹᱭ ᱚᱠᱛᱮ ᱨᱮᱜᱮ ᱥᱟᱢ ᱯᱟᱨᱜᱟᱱᱟ ᱫᱚ ᱤᱝᱨᱮᱡᱟᱜ ᱜᱚᱞᱤ ᱞᱟᱜᱟᱣ ᱟᱫᱮ ᱛᱟᱦᱮᱱᱟ ᱱᱚᱣᱟ ᱢᱚᱛᱤ ᱡᱷᱟᱨᱱᱟ ᱴᱷᱮᱡ ᱜᱮ᱾ ᱟᱨ ᱱᱚᱰᱮ ᱜᱮ ᱱᱩᱭ ᱫᱚᱭ ᱜᱷᱟᱭᱮᱞ ᱞᱮᱱᱟ᱾ ᱟᱨ ᱱᱚᱣᱟ ᱜᱷᱟᱭᱮᱞ ᱨᱮᱜᱮ ᱱᱩᱭ ᱫᱚᱭ ᱥᱟᱹᱦᱤᱫ ᱮᱱᱟ᱾ ᱟᱨ ᱚᱱᱟ ᱥᱟᱹᱦᱤᱫᱚᱜ ᱞᱟᱦᱟ ᱨᱮᱜᱮ ᱟᱨᱦᱚᱸ ᱱᱚᱰᱮ ᱦᱚᱸ ᱱᱩᱭ ᱮᱥᱞᱮ ᱮᱰᱮᱱ ᱦᱚᱸ ᱱᱚᱰᱮ ᱩᱱᱤ ᱱᱮᱛᱨᱤᱛᱵᱮᱫ ᱛᱟᱦᱮᱱᱟ ᱤᱝᱨᱮᱡᱽ ᱥᱮᱡ ᱠᱷᱚᱡ ᱦᱚᱸ ᱱᱩᱭ᱾ ᱟᱨ ᱩᱱᱤᱭᱟᱜ ᱛᱤᱨᱮ ᱜᱷᱟᱭᱮᱞ ᱮᱱᱟ, ᱱᱚᱰᱮ ᱜᱮ ᱱᱩᱭᱟᱜ ᱮᱱᱛᱮᱫ ᱜᱷᱟᱭᱮᱞ ᱚᱵᱚᱥᱛᱷᱟ ᱨᱮᱜᱮ ᱱᱩᱭ ᱟᱨᱦᱚᱸᱭ ᱧᱮᱞ ᱧᱟᱢ ᱠᱮᱫᱮᱭᱟ᱾ ᱟᱨ ᱱᱚᱰᱮ ᱜᱮ ᱱᱩᱭ ᱟᱡ ᱧᱮᱞ ᱴᱷᱤᱠ ᱠᱮᱫᱮᱭᱟ, ᱱᱩᱭ ᱢᱟ ᱥᱟᱢ ᱯᱟᱨᱜᱟᱱᱟ ᱠᱟᱱ᱾ ᱟᱨ ᱪᱩᱸᱠᱤ ᱥᱟᱢ ᱯᱟᱨᱜᱟᱱᱟ ᱚᱱᱟ ᱚᱠᱛᱮ ᱨᱮ ᱱᱩᱠᱤᱱ ᱠᱤᱱ ᱜᱟᱛᱮᱜ ᱠᱟᱱ ᱛᱟᱦᱮᱱᱟ ᱟᱹᱰᱤ ᱟᱸᱴ, ᱟᱨ ᱚᱱᱟ ᱤᱭᱟᱹᱛᱮ ᱱᱩᱭ ᱟᱭᱟᱜ ᱫᱟᱜ ᱦᱚᱸᱭ ᱧᱩ ᱟᱫᱮᱭᱟ᱾ ᱟᱨ ᱱᱚᱰᱮ ᱜᱮ ᱜᱷᱟᱭᱮᱞ ᱚᱵᱚᱥᱛᱷᱟ ᱨᱮᱜᱮ ᱱᱩᱭᱮ ᱢᱮᱛᱟᱭ ᱠᱟᱱᱟ, "ᱥᱟᱦᱮᱵᱽ, ᱡᱮᱢᱚᱱ ᱟᱞᱮᱭᱟᱜ ᱞᱟᱹᱲᱦᱟᱹᱭ ᱫᱚ ᱟᱞᱚ ᱵᱮᱠᱟᱨᱚᱜ, ᱟᱨ ᱱᱚᱣᱟ ᱫᱚ ᱤᱥᱴ ᱤᱱᱰᱤᱭᱟ ᱠᱳᱢᱯᱟᱱᱤ ᱫᱚ ᱞᱟᱹᱭ ᱛᱟᱦᱮᱸ ᱞᱟᱹᱭᱟᱭ ᱢᱮ ᱵᱟᱲᱮ, ᱠᱚᱢ ᱥᱮ ᱠᱚᱢ ᱟᱞᱮ ᱞᱟᱹᱜᱤᱫ ᱫᱚ ᱡᱟᱦᱟᱸᱴᱟᱜ ᱵᱮᱵᱚᱥᱛᱷᱟᱭ ᱦᱩᱭᱩᱜ, ᱟᱨ ᱡᱮᱢᱚᱱ ᱟᱞᱮᱭᱟᱜ ᱥᱳᱥᱚᱱ ᱠᱷᱚᱡ ᱟᱞᱮ ᱨᱮᱱ ᱦᱤᱡᱩᱜ ᱠᱟᱱ ᱯᱤᱲᱦᱤ ᱡᱮᱢᱚᱱ ᱠᱚ ᱵᱟᱧᱪᱟᱣ ᱫᱟᱲᱮᱭᱟᱜ᱾" ᱟᱨ ᱱᱚᱰᱮ ᱜᱮ ᱱᱩᱭᱮ ᱥᱟᱹᱦᱤᱫ ᱮᱱᱟ᱾ ᱱᱮᱸᱰᱮ ᱜᱮ ᱱᱩᱭ ᱫᱚ ᱞᱟᱹᱲᱦᱟᱹᱭ ᱞᱟᱹᱲᱦᱟᱹᱭ ᱛᱮ ᱥᱟᱹᱦᱤᱫ ᱮᱱᱟ᱾ ᱥᱟᱢ ᱯᱟᱨᱜᱟᱱᱟ ᱫᱚ ᱱᱮᱸᱰᱮ ᱮᱱᱛᱮ ᱟᱭᱟᱜ ᱤᱭᱟᱹ ᱫᱚ, ᱡᱤᱵᱚᱱ ᱫᱚ ᱱᱚᱰᱮ ᱜᱮ ᱞᱟᱹᱲᱦᱟᱹᱭ ᱞᱟᱹᱲᱦᱟᱹᱭ ᱛᱮ ᱟᱡ ᱮ ᱫᱟᱱ ᱠᱮᱫᱟ᱾ ᱱᱚᱜᱼᱚᱭ ᱡᱮ ᱮᱢ ᱞᱟᱹᱭ ᱠᱮᱫᱟ ᱢᱚᱛᱤ ᱡᱷᱟᱨᱱᱟ ᱨᱮ ᱟᱭᱟᱜ ᱢᱩᱪᱟᱹᱫ ᱤᱭᱟᱹ ᱱᱚᱰᱮ ᱮᱱᱛᱮᱫ ᱜᱟᱞᱤᱜᱟᱱᱰ ᱨᱮ ᱜᱩᱞᱤ ᱞᱟᱜᱟᱣ ᱟᱫᱮᱛᱮ ᱚᱸᱰᱮᱭ ᱵᱟᱹᱲᱤᱡ ᱮᱱᱟ᱾ ᱚᱱᱟ ᱞᱟᱦᱟᱨᱮ ᱟᱭᱟᱜ ᱡᱟᱦᱟᱸ ᱢᱚᱱᱥᱩᱵᱟᱹ ᱛᱟᱦᱮᱸ ᱠᱟᱱᱟ, ᱚᱱᱟᱭ ᱦᱚᱸᱭ ᱞᱟᱹᱭ ᱥᱚᱫᱚᱨ ᱞᱮᱫᱟ᱾ ᱱᱤᱛᱚᱜ ᱚᱱᱟ ᱢᱚᱛᱤ ᱡᱷᱟᱨᱱᱟ ᱴᱷᱮᱡ ᱚᱱᱟ ᱥᱟᱹᱦᱤᱫ ᱥᱛᱷᱚᱞ ᱞᱮᱠᱟᱛᱮ ᱡᱟᱦᱟᱱᱟᱜ ᱚᱱᱠᱟᱱᱟᱜ ᱵᱮᱱᱟᱣ ᱠᱟᱱᱟ ᱥᱮ ᱵᱟᱝ? ᱵᱟᱝ, ᱱᱤᱛᱚᱜ ᱫᱚ ᱚᱱᱠᱟᱱᱟᱜ ᱡᱟᱦᱟᱸᱴᱟᱜ ᱫᱚ ᱚᱱᱠᱟᱱᱟᱜ ᱫᱚ ᱵᱟᱠᱚ ᱵᱮᱱᱟᱣ ᱠᱟᱫᱟ᱾ ᱢᱮᱱᱠᱷᱟᱡ ᱫᱚ ᱢᱚᱛᱤ ᱡᱷᱟᱨᱱᱟ ᱡᱟᱦᱟᱸ ᱱᱤᱛᱚᱜ ᱢᱮᱱᱟᱜᱼᱟ, ᱚᱱᱟ ᱯᱤᱠᱱᱤᱠ ᱥᱯᱚᱴ ᱨᱩᱯ ᱨᱮ ᱚᱸᱰᱮ ᱫᱚᱠᱚ ᱰᱮᱵᱷᱞᱚᱯ ᱠᱟᱫᱟ᱾ ᱢᱮᱱᱠᱷᱟᱡ ᱱᱚᱣᱟ ᱦᱩᱞ ᱵᱟᱵᱚᱛ ᱨᱮᱫᱚ ᱚᱸᱰᱮ ᱡᱟᱦᱟᱱᱟᱜ ᱚᱱᱠᱟᱱᱟᱜ ᱫᱚ ᱵᱟᱠᱚ ᱵᱮᱱᱟᱣ ᱠᱟᱫᱟ᱾ ᱱᱚᱣᱟ ᱠᱚ ᱤᱫᱤ ᱠᱟᱛᱮᱫ ᱟᱯᱮ ᱵᱟᱝᱥᱟᱡᱽ ᱠᱚ ᱥᱚᱨᱠᱟᱨ ᱴᱷᱮᱡ ᱛᱤᱱᱟᱹᱜ ᱜᱟᱱ ᱟᱨᱫᱟᱥ ᱯᱮ ᱫᱚᱦᱚ ᱠᱟᱫᱟ, ᱡᱮᱢᱚᱱ ᱚᱱᱟ ᱥᱟᱹᱦᱤᱫ ᱥᱛᱷᱚᱞ ᱚᱱᱠᱟ ᱵᱮᱱᱟᱜ ᱢᱟ ᱟᱨ ᱥᱮ ᱩᱱᱤᱭᱟᱜ ᱢᱩᱴᱷᱟᱹᱱ ᱢᱚᱡᱽ ᱥᱟᱺᱦᱤᱡ ᱛᱮ ᱵᱮᱱᱟᱜ ᱢᱟ? ᱦᱮᱸ, ᱵᱟᱝ, ᱟᱫᱚ ᱱᱚᱣᱟ ᱞᱟᱹᱜᱤᱫ ᱛᱮᱫᱚ ᱛᱤᱱᱨᱮ ᱯᱟᱹᱦᱤᱞ ᱯᱨᱚᱛᱷᱚᱢ ᱡᱷᱟᱲᱠᱷᱚᱸᱰ ᱨᱮᱱ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱵᱮᱱᱟᱣ ᱞᱮᱱᱟ, ᱚᱱᱟ ᱚᱠᱛᱮ ᱨᱮᱜᱮ ᱩᱱᱤ ᱥᱟᱶ ᱞᱮ ᱜᱟᱞᱢᱟᱨᱟᱣ ᱞᱮᱫᱟ᱾ ᱟᱨ ᱥᱟᱢ ᱯᱟᱨᱜᱟᱱᱟᱣᱟᱜ ᱢᱩᱴᱷᱟᱹᱱ ᱫᱚ ᱢᱤᱫᱴᱮᱡ ᱟᱞᱮ ᱯᱟᱰᱟᱨᱠᱚᱞᱟ ᱨᱮᱜᱮ ᱞᱮ ᱵᱮᱱᱟᱣ ᱟᱠᱟᱫᱟ ᱟᱨ ᱩᱱᱤ ᱦᱚᱛᱮ ᱛᱮᱜᱮ ᱞᱮ ᱩᱫᱽᱜᱷᱟᱴᱚᱱ ᱦᱚᱪᱚ ᱞᱮᱫᱮᱭᱟ᱾ ᱚᱱᱟ ᱫᱚ ᱵᱮᱱᱟᱣ ᱟᱠᱟᱱ ᱜᱮᱭᱟ᱾ ᱵᱟᱹᱠᱤᱭᱟᱜ ᱫᱚ ᱟᱨ ᱴᱚᱴᱷᱟ ᱮᱢᱟᱱ ᱠᱚᱨᱮ ᱫᱚ ᱱᱤᱛ ᱫᱷᱟᱹᱨᱤᱡ ᱫᱚ ᱡᱟᱦᱟᱱᱟᱜ ᱚᱱᱠᱟᱱᱟᱜ ᱵᱟᱝ ᱵᱮᱱᱟᱣ ᱟᱠᱟᱱᱟ᱾ ᱯᱟᱰᱮᱨᱠᱚᱞᱟ ᱪᱷᱟᱰᱟ ᱠᱟᱛᱮᱫ ᱟᱨ ᱚᱠᱟ ᱠᱚᱨᱮ ᱱᱚᱝᱠᱟᱱᱟᱜ ᱥᱟᱢ ᱯᱟᱨᱜᱟᱱᱟᱣᱟᱜ ᱢᱩᱴᱷᱟᱹᱱ ᱵᱮᱱᱟᱣ ᱟᱠᱟᱱᱟ, ᱡᱷᱟᱲᱠᱷᱚᱸᱰ ᱪᱷᱟᱰᱟ ᱠᱟᱛᱮᱫ ᱨᱮᱦᱚᱸ? ᱱᱤᱛ ᱫᱷᱟᱹᱨᱤᱡ ᱫᱚ ᱤᱧᱟᱹᱜ ᱧᱮᱞ ᱠᱚᱨᱮ ᱫᱚ ᱚᱠᱟ ᱨᱮᱦᱚᱸ ᱵᱟᱠᱚ ᱵᱮᱱᱟᱣ ᱟᱠᱟᱫᱟ᱾ ᱦᱟᱞᱟᱝᱠᱤ ᱱᱚᱣᱟ ᱵᱟᱵᱚᱛ ᱨᱮᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱦᱚᱸ ᱱᱤᱭᱟᱹ ᱵᱚᱪᱷᱚᱨ ᱜᱮ ᱥᱤᱛᱚᱢᱵᱚᱨ ᱞᱟᱜᱽᱵᱷᱟᱜᱽ ᱨᱮ ᱢᱤᱫᱴᱮᱡ ᱠᱚ ᱢᱟᱱᱟᱣ ᱞᱮᱫᱟ᱾ ᱱᱚᱣᱟ ᱨᱮ ᱱᱚᱣᱟ ᱦᱩᱞ ᱵᱟᱵᱚᱛ ᱨᱮᱭᱟᱜ ᱠᱟᱛᱷᱟ ᱨᱮᱜᱮ ᱥᱟᱢ ᱯᱟᱨᱜᱟᱱᱟᱣᱟᱜ ᱤᱧᱟᱹᱜ ᱚᱸᱰᱮ ᱥᱯᱤᱪ ᱤᱧ ᱮᱢ ᱞᱮᱫᱟ᱾ ᱟᱫᱚ ᱱᱚᱣᱟ ᱵᱟᱵᱚᱛ ᱨᱮ ᱚᱸᱰᱮ ᱦᱚᱸᱧ ᱫᱚᱦᱚ ᱟᱠᱟᱫᱟ ᱱᱚᱣᱟ ᱠᱚ ᱡᱤᱱᱤᱥ, ᱡᱮ ᱚᱸᱰᱮ ᱦᱚᱸ ᱚᱱᱠᱟᱱᱟᱜ ᱢᱩᱴᱷᱟᱹᱱ ᱵᱮᱱᱟᱜ᱾ ᱟᱫᱚ ᱱᱚᱣᱟ ᱨᱮ ᱱᱤᱛ ᱫᱷᱟᱹᱨᱤᱡ ᱫᱚ ᱟᱹᱣᱨᱤ ᱡᱟᱦᱟᱸᱴᱟᱜ ᱫᱚ ᱵᱟᱝ ᱠᱚ ᱤᱭᱟᱹᱣ ᱠᱟᱫᱟ᱾ ᱢᱮᱱᱠᱷᱟᱱ ᱚᱸᱰᱮ ᱱᱚᱣᱟ ᱠᱚ ᱤᱭᱟᱹᱣ ᱠᱟᱱᱟ, ᱵᱚᱞᱮ ᱴᱷᱤᱠ ᱜᱮᱭᱟ, ᱱᱚᱣᱟ ᱵᱟᱵᱚᱛ ᱨᱮ ᱤᱭᱩᱱᱤᱵᱷᱟᱨᱥᱤᱴᱤ ᱨᱮᱦᱚᱸ ᱞᱮ ᱜᱟᱞᱢᱟᱨᱟᱣᱟ ᱱᱟᱦᱟᱜ᱾